ᱥᱟᱱᱟᱢ ᱠᱚ ᱢᱟᱱᱚᱛ ᱡᱚᱦᱟᱨ᱾ ᱟᱨᱦᱚᱸ ᱢᱤᱫᱴᱮᱱ ᱚᱱᱚᱬᱦᱮ ᱱᱤᱭᱮᱛᱮ ᱟᱵᱚ ᱥᱟᱶᱛᱟ ᱛᱟᱞᱟᱨᱤᱧ ᱥᱮᱴᱮᱨ ᱮᱱᱟ᱾ ᱟᱫᱚ ᱚᱱᱟ ᱚᱱᱚᱬᱦᱮ ᱨᱮᱭᱟᱜ ᱧᱩᱛᱩᱢ ᱫᱚᱧ ᱫᱚᱦᱚ ᱟᱠᱟᱫᱟ ᱵᱷᱟᱞᱩᱠ᱾ ᱟᱨ ᱚᱱᱟ ᱫᱚᱧ ᱚᱞ ᱟᱠᱟᱫᱟ 3/8/2017 ᱞᱚᱠᱠᱷᱤᱵᱟᱨ ᱧᱤᱫᱟᱹ᱾ ᱟᱫᱚ ᱚᱱᱟᱜᱮ ᱥᱟᱶᱛᱟ ᱛᱟᱞᱟᱨᱤᱧ ᱟᱸᱡᱚᱢ ᱟᱵᱚᱱᱟ᱾ ᱡᱩᱫᱤ ᱵᱷᱩᱞ ᱛᱨᱩᱴᱤ ᱦᱩᱭ ᱞᱮᱱᱠᱷᱟᱱ ᱤᱠᱟᱹᱧ ᱛᱟᱵᱚᱱ ᱯᱮ᱾ ᱵᱷᱟᱞᱩᱠ᱾ ᱱᱤᱭᱟᱹ ᱡᱩᱜᱽ ᱨᱮ ᱧᱮᱞ ᱠᱚᱣᱟ ᱯᱮ, ᱱᱩᱠᱩ ᱱᱮᱛᱟᱨ ᱠᱩᱲᱤ ᱠᱚᱲᱟ ᱦᱚᱲᱢᱚ ᱨᱮᱠᱚ ᱞᱟᱫᱮᱭᱮᱫᱟ ᱥᱟᱡᱽ ᱫᱚ ᱡᱚᱲᱟ ᱡᱚᱲᱟ᱾ ᱟᱨᱦᱚᱸ ᱪᱚᱯᱮ ᱧᱮᱞ ᱛᱟᱠᱚ ᱪᱚ ᱠᱟᱹᱯᱪᱤ ᱨᱮᱱᱟᱜ ᱪᱷᱟᱸᱪ, ᱠᱷᱟᱹᱯᱨᱤ ᱨᱮᱜᱮ ᱩᱵ ᱛᱟᱠᱚ ᱪᱚ ᱧᱮᱞ ᱛᱟᱠᱚ ᱯᱮ ᱴᱷᱟᱸᱪ᱾ ᱢᱮᱦᱮᱱᱫᱤ ᱠᱟᱞᱟᱨ ᱜᱷᱟᱹᱪᱨᱤ ᱛᱟᱠᱚ ᱵᱚᱦᱚᱜ ᱫᱚ ᱪᱩᱰ ᱨᱮ, ᱥᱟᱞ ᱢᱮᱥᱟᱞ ᱨᱚᱝ ᱮᱫᱟ ᱠᱚ ᱠᱷᱟᱹᱯᱨᱤ ᱫᱚ ᱪᱩᱰ ᱨᱮ᱾ ᱦᱚᱨᱚᱜ ᱮᱫᱟ ᱠᱚ ᱥᱩᱴ ᱯᱟᱱᱟᱦᱤ, ᱴᱟᱭᱤᱴ ᱯᱷᱤᱴᱤᱝ ᱵᱚᱰᱤ, ᱚᱲᱟᱜ ᱚᱲᱟᱜ ᱢᱮᱱᱟᱜ ᱛᱟᱠᱚ ᱢᱚᱴᱚᱨ ᱥᱟᱭᱠᱮᱞ ᱜᱟᱹᱰᱤ᱾ ᱟᱨᱦᱚᱸ ᱪᱚᱭᱮᱢ ᱧᱮᱞ ᱛᱟᱠᱚᱣᱟ ᱢᱳᱵᱟᱭᱤᱞ ᱯᱚᱠᱮᱴ ᱥᱚᱢᱟᱱ, ᱯᱷᱳᱱ ᱮᱫᱟ ᱠᱚ ᱥᱤᱧ ᱧᱤᱫᱟᱹ ᱥᱠᱨᱤᱱ ᱴᱟᱪ ᱠᱟᱱ᱾ ᱚᱲᱟᱜ ᱫᱩᱣᱟᱹᱨ ᱠᱚᱨᱮ ᱵᱟᱭ ᱧᱟᱢ ᱮᱫᱟ ᱴᱟᱣᱟᱨ, ᱥᱤᱧ ᱧᱤᱫᱟᱹ ᱯᱷᱳᱱ ᱞᱟᱹᱜᱤᱫ ᱠᱚᱨᱟᱣ ᱠᱮᱫᱟᱭ ᱯᱟᱣᱟᱨ᱾ ᱱᱚᱝᱠᱟ ᱛᱤᱱᱟᱹᱜ ᱧᱮᱞᱚᱜ ᱠᱟᱱ ᱠᱚ ᱱᱮᱛᱟᱨ ᱠᱩᱲᱤ ᱠᱚᱲᱟ, ᱢᱟᱱᱟ ᱠᱟᱛᱷᱟ ᱵᱟᱠᱚ ᱟᱸᱡᱚᱢ ᱱᱤᱡᱮᱨ ᱠᱩᱲᱤ ᱠᱚᱲᱟ᱾ ᱚᱞᱚᱜ ᱠᱟᱱᱟ ᱠᱚ ᱪᱚ ᱛᱮᱦᱮᱧ ᱥᱟᱭᱠᱮᱞ ᱧᱟᱢᱚᱜ ᱞᱮᱠᱟ, ᱯᱟᱥ ᱯᱷᱮᱞᱚᱜ ᱠᱟᱱᱟ ᱪᱚᱠᱚ ᱵᱳᱨᱰ ᱨᱮᱱᱟᱜ ᱱᱤᱭᱚᱢ ᱟᱹᱨᱤ ᱞᱮᱠᱟ᱾ ᱟᱛᱳ ᱴᱚᱞᱟ ᱨᱮᱱᱟᱜ ᱟᱹᱨᱤ ᱵᱚᱫᱚᱞ ᱪᱟᱵᱟᱭᱮᱱ, ᱚᱞᱚᱜ ᱠᱩᱲᱤ ᱠᱚᱲᱟ ᱠᱚᱠᱚ ᱵᱷᱟᱞᱚᱜ ᱪᱟᱵᱟᱭᱮᱱ᱾ ᱥᱟᱱᱟᱢ ᱠᱚᱜᱮ ᱢᱟᱱᱚᱛ ᱡᱚᱦᱟᱨ᱾